ᱛᱮᱦᱮᱧ ᱛᱤᱱᱟᱹᱝ ᱜᱟᱱ ᱱᱚᱰᱮ ᱤᱝᱞᱤᱥ ᱠᱷᱚᱱ ᱥᱟᱱᱛᱟᱲᱤ ᱟᱨ ᱥᱟᱱᱛᱟᱲᱤ ᱠᱷᱚᱱ ᱤᱝᱞᱤᱥ ᱯᱟᱹᱨᱥᱤ ᱪᱮᱫᱚᱜ ᱨᱮᱱᱟᱜ ᱥᱮᱱᱴᱮᱱᱥ ᱥᱮ ᱟᱹᱭᱟᱹᱛ ᱠᱚᱵᱚᱱ ᱧᱮᱞᱟ᱾ ᱫᱮᱞᱟ ᱮᱱᱠᱷᱟᱱ ᱯᱳᱭᱞᱳ ᱨᱮᱵᱚᱱ ᱧᱮᱞᱟ ᱤᱝᱞᱤᱥ ᱠᱷᱚᱱ ᱥᱟᱱᱛᱟᱲᱤ, ᱟᱨ ᱡᱟᱦᱟᱸᱭ ᱠᱚ ᱥᱟᱱᱛᱟᱲᱤ ᱠᱷᱚᱱ ᱤᱝᱞᱤᱥ ᱦᱚᱸᱯᱮ ᱪᱮᱫ ᱫᱟᱲᱮᱭᱟᱜ ᱛᱟᱵᱚᱱᱟ᱾ Put the clothes to dry. ᱞᱩᱜᱽᱲᱤ ᱛᱟᱥᱮ ᱢᱮ᱾ Peel off the potatoes. ᱟᱹᱲᱩ ᱦᱚᱭᱚᱭ ᱢᱮ᱾ Peel off the orange. ᱡᱟᱹᱢᱵᱤᱨ ᱩᱨ ᱢᱮ᱾ Prepare the bed. ᱟᱴᱮᱫ ᱢᱮ᱾ Open the lid. ᱰᱷᱟᱹᱯᱱᱤᱡ ᱚᱪᱚᱜᱽ ᱢᱮ᱾ Open the cap. ᱴᱷᱤᱯᱤ ᱡᱷᱤᱡᱽ ᱢᱮ᱾ Do not lean against me. ᱤᱧ ᱴᱷᱮᱱ ᱟᱞᱚᱢ ᱞᱟᱫᱮᱜᱼᱟ᱾ Do not lean your head on my shoulder. ᱤᱧᱟᱹᱜ ᱛᱟᱨᱮᱱ ᱨᱮ ᱟᱢᱟᱜ ᱵᱚᱦᱚᱜ ᱟᱞᱚᱢ ᱫᱚᱦᱚᱭᱟ᱾ Use your brain. ᱟᱢᱟᱜ ᱦᱟᱛᱟᱝ ᱵᱮᱵᱷᱟᱨ ᱢᱮ᱾ Speak slowly. ᱵᱟᱹᱭ ᱵᱟᱹᱭ ᱛᱮ ᱨᱚᱲ ᱢᱮ᱾ Speak quickly. ᱞᱚᱜᱚᱱ ᱨᱚᱲ ᱢᱮ᱾ Speak aloud. ᱡᱳᱨ ᱛᱮ ᱨᱚᱲ ᱢᱮ᱾ Serve the food. ᱫᱟᱠᱟ ᱞᱩᱭ ᱢᱮ᱾ Walk on the tiptoe. ᱛᱟᱦᱟᱣ ᱛᱟᱦᱟᱣ ᱛᱟᱲᱟᱢ ᱢᱮ᱾ Comb your hair. ᱱᱟᱹᱠᱤᱡᱚᱜ ᱢᱮ᱾ Try to understand. ᱵᱩᱡᱷᱟᱹᱣ ᱞᱟᱹᱜᱤᱫ ᱨᱤᱠᱟᱹᱭ ᱢᱮ᱾ Don't make me angry. ᱟᱞᱚᱢ ᱨᱟᱹᱜᱤ ᱚᱪᱚᱧᱟ᱾ Let him take time. ᱩᱱᱤ ᱚᱠᱛᱚ ᱤᱫᱤ ᱚᱪᱚᱣᱟᱭ ᱢᱮ᱾ Do not wink. ᱟᱞᱚᱢ ᱨᱤᱯᱤᱫ ᱟᱹᱧᱟ᱾ Do not gesture. ᱟᱞᱚᱢ ᱮᱸᱜᱮᱫᱟ᱾ Don't prattle. ᱟᱞᱚᱢ ᱵᱚᱠᱚᱨ ᱵᱚᱠᱚᱨᱚᱜᱼᱟ᱾ Do not mess with me. ᱤᱧ ᱥᱟᱞᱟᱜ ᱟᱞᱚᱢ ᱞᱟᱜᱟᱜᱼᱟ᱾ Knead the flour. ᱟᱴᱟ ᱥᱤᱯᱤ ᱢᱮ᱾ Bake the chapatis. ᱨᱩᱴᱤ ᱥᱮᱠᱟᱣ ᱢᱮ᱾ Put on the shoes. ᱡᱩᱛᱟᱹ ᱦᱚᱨᱚᱜᱽ ᱢᱮ᱾ Take off the shoes. ᱡᱩᱛᱟᱹ ᱛᱩᱫ ᱢᱮ᱾ Wear the shirt. ᱫᱚᱛᱚ ᱦᱚᱨᱚᱜᱽ ᱢᱮ᱾ Take off the shirt. ᱫᱚᱛᱚ ᱛᱩᱫ ᱢᱮ᱾ See him off. ᱩᱱᱤ ᱵᱤᱫᱟᱹᱭᱮᱢ᱾ Don't abuse him. ᱩᱱᱤ ᱟᱞᱚᱢ ᱨᱚᱦᱮᱫ ᱮᱭᱟ᱾ It's getting dark. ᱧᱩᱛᱚᱜ ᱠᱟᱱᱟ᱾ Let me take a bath. ᱤᱧ ᱛᱩᱯᱩ ᱚᱪᱚᱣᱟᱹᱧ ᱢᱮ᱾ Go and sleep. ᱪᱟᱞᱟᱣ ᱠᱟᱛᱮ ᱡᱟᱹᱯᱤᱫ ᱢᱮ᱾ I'm feeling cold. ᱤᱧ ᱫᱚ ᱨᱟᱵᱟᱝᱤᱧ ᱠᱟᱱᱟ᱾ It's raining. ᱡᱟᱹᱯᱩᱫᱮᱜᱼᱟᱭ᱾ The phone is ringing. Phone ᱥᱟᱰᱮ ᱠᱟᱱᱟ᱾ Switch on the machine. Machine ᱪᱟᱹᱞᱩᱭ ᱢᱮ᱾ It's morning. ᱥᱮᱛᱟᱜ ᱮᱱᱟ᱾ Come with me. ᱤᱧ ᱥᱟᱶ ᱦᱤᱡᱩᱜ ᱢᱮ᱾ Don't look at him. ᱩᱱᱤ ᱟᱞᱚᱢ ᱠᱚᱭᱚᱜ ᱮᱭᱟ᱾ Start a job. ᱪᱟᱹᱠᱨᱤ ᱢᱮ᱾ Find a job. ᱪᱟᱹᱠᱨᱤ ᱯᱟᱱᱛᱮ ᱢᱮ᱾ Learn driving. ᱜᱟᱹᱰᱤ ᱪᱟᱹᱞᱩ ᱪᱮᱫ ᱢᱮ᱾ You will learn. ᱟᱢᱮᱢ ᱪᱮᱫᱟ᱾ You have the art. ᱟᱢ ᱴᱷᱮᱱ ᱦᱩᱱᱟᱹᱨ ᱢᱮᱱᱟᱜᱼᱟ᱾ India will win. ᱥᱤᱧᱚᱛᱮ ᱡᱤᱛᱠᱟᱹᱨᱚᱜᱼᱟ᱾ You are coward. ᱟᱢ ᱫᱚ ᱰᱚᱨᱠᱩᱪᱤᱭᱟᱹ ᱠᱟᱱᱟᱢ᱾ Don't walk barefoot. ᱮᱠᱷᱮᱱ ᱡᱟᱸᱜᱟ ᱛᱮ ᱟᱞᱚᱢ ᱛᱟᱲᱟᱢᱟ᱾ When will we meet again? ᱫᱚᱦᱲᱟ ᱛᱤᱥ ᱵᱚ ᱧᱟᱯᱟᱢᱟ? Enjoyed a lot. ᱟᱹᱰᱤ ᱢᱚᱡᱽ ᱟᱹᱭᱠᱟᱹᱣ ᱮᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱛᱮᱦᱮᱧ ᱱᱚᱰᱮ 50 sentences ᱥᱮ 50 ᱜᱚᱴᱟᱝ ᱟᱹᱭᱟᱹᱛ ᱵᱚᱱ ᱧᱮᱞ ᱠᱮᱜᱼᱟ, ᱡᱟᱦᱟᱸ ᱫᱚ ᱟᱵᱚ ᱤᱝᱞᱤᱥ ᱠᱷᱚᱱ ᱥᱟᱱᱛᱟᱲᱤ ᱟᱨ ᱥᱟᱱᱛᱟᱲ ᱠᱷᱚᱱ ᱤᱝᱞᱤᱥ ᱵᱚᱱ ᱪᱮᱫ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾